ᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱯᱟᱥᱮ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ, ᱟᱞᱮ ᱜᱷᱟᱨᱚᱸᱡᱽ ᱨᱮᱱ ᱡᱚᱛᱚ ᱠᱚᱜᱮ᱾ ᱛᱚ ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱵᱞᱚᱜ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱫᱚ ᱢᱤᱫ ᱡᱟᱭᱜᱟᱧ ᱪᱟᱞᱟᱜ ᱠᱟᱱᱟ, ᱟᱨ ᱚᱸᱰᱮ ᱫᱚ ᱪᱮᱫ ᱠᱚᱪᱚ ᱯᱨᱳᱜᱨᱟᱢ ᱦᱟᱸᱜ ᱢᱮᱱᱟᱜᱼᱟ᱾ ᱟᱫᱚ ᱚᱸᱰᱮᱱᱟᱜ ᱡᱚᱛᱚ ᱞᱮᱠᱟᱱᱟᱜ ᱯᱟᱨᱯᱷᱚᱨᱢᱮᱱᱥ ᱠᱚ, ᱮᱠᱴᱤᱵᱷᱤᱴᱤᱥ ᱠᱚᱧ ᱧᱮᱞ ᱦᱚᱪᱚ ᱵᱚᱱᱟ ᱱᱟᱦᱟᱜ᱾ ᱟᱨ ᱞᱟᱹᱭ ᱫᱟᱠᱚ ᱠᱟᱛᱷᱟᱭ, ᱯᱷᱤᱞᱢ ᱤᱱᱰᱟᱥᱴᱨᱤ ᱨᱮᱱ ᱚᱠᱚᱭ ᱠᱚᱪᱚ ᱟᱨᱴᱤᱥᱴ ᱠᱚᱠᱚ ᱦᱤᱡᱩᱜ ᱠᱟᱱᱟ, ᱚᱸᱰᱮ ᱠᱚ ᱪᱮᱫ ᱠᱚᱪᱚ ᱯᱟᱨᱯᱷᱚᱨᱢᱮᱱᱥ ᱢᱮᱱᱟᱜᱼᱟ᱾ ᱚᱸᱰᱮ ᱜᱮ ᱯᱟᱨᱴᱤᱥᱤᱯᱮᱴ ᱞᱟᱹᱜᱤᱫ ᱤᱧ ᱪᱟᱞᱟᱜ ᱠᱟᱱᱟ᱾ ᱛᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱧᱮᱞ ᱛᱟᱭᱚᱢ ᱡᱩᱫᱤ ᱡᱟᱦᱟᱸᱭ ᱯᱮ ᱠᱩᱥᱤᱭᱟᱜ ᱠᱷᱟᱱ ᱦᱟᱸᱜ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱱᱚᱣᱟ ᱪᱮᱱᱮᱞ LS ᱦᱤᱨᱞᱟᱹ ᱵᱞᱚᱜ ᱨᱮ ᱡᱩᱫᱤ ᱡᱟᱦᱟᱸᱭ ᱯᱮ ᱱᱟᱣᱟ ᱜᱮ ᱠᱷᱟᱱ ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱧᱮᱞ ᱦᱚᱪᱚ ᱫᱟᱲᱮᱭᱟᱯᱮ᱾ ᱟᱨ ᱥᱟᱶᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ LS ᱦᱤᱨᱞᱟᱹ ᱵᱞᱚᱜ ᱯᱷᱮᱥᱵᱩᱠ ᱯᱮᱡᱽ ᱦᱚᱸᱯᱮ ᱯᱷᱚᱞᱳᱭ, ᱡᱮᱢᱚᱱ ᱚᱱᱟ ᱨᱮᱦᱚᱸ ᱢᱤᱢᱤᱫ ᱵᱷᱤᱰᱤᱭᱳ ᱠᱚᱯᱮ ᱧᱮᱞ ᱫᱟᱲᱮᱭᱟᱜ᱾ ᱛᱚ ᱴᱷᱤᱠ ᱜᱮᱭᱟ ᱜᱟᱛᱮ ᱠᱚ, ᱫᱮᱞᱟ ᱚᱸᱰᱮ ᱜᱮ ᱟᱨᱦᱚᱸ ᱧᱟᱯᱟᱢ ᱦᱚᱪᱚ ᱵᱚᱱᱟ ᱱᱟᱦᱟᱜ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱤᱧ ᱢᱚᱛᱚ ᱜᱤᱧ ᱪᱟᱞᱟᱜ ᱠᱟᱱᱟ, ᱱᱩᱠᱤᱱ ᱵᱟᱨ ᱦᱚᱲ ᱢᱮᱱᱟᱜ ᱠᱤᱱᱟ, ᱩᱱᱠᱤᱱ ᱦᱚᱸ ᱪᱟᱞᱟᱜ ᱠᱤᱱ ᱢᱮᱱ ᱞᱮᱫᱟ, ᱟᱫᱚ ᱵᱟᱹᱧ ᱤᱫᱤᱭᱟᱫ ᱠᱤᱱᱟ᱾ ᱚᱱᱠᱟᱭ ᱥᱟᱯᱲᱟᱣ ᱫᱚ ᱚᱱᱮ ᱚᱱᱠᱟᱭ ᱥᱟᱯᱲᱟᱣ ᱞᱮᱱᱟ ᱵᱚᱞᱮ ᱠᱟᱛᱷᱟᱭ᱾ ᱟᱫᱚ ᱦᱟᱭ ᱢᱮ᱾ ᱦᱟᱭ ᱜᱟᱛᱮ ᱠᱚ᱾ ᱛᱚᱵᱮ ᱜᱟᱛᱮ ᱠᱚ, ᱯᱷᱟᱭᱱᱟᱞᱤ ᱱᱚᱣᱟ ᱡᱟᱭᱜᱟ ᱛᱮᱧ ᱦᱮᱡ ᱥᱮᱴᱮᱨ ᱮᱱᱟ᱾ ᱟᱨ ᱦᱚᱸᱜᱼᱚ ᱱᱚᱝᱠᱟ ᱢᱤᱫᱴᱮᱱ ᱥᱟᱱᱛᱟᱞᱤ ᱜᱟᱢᱪᱷᱟ ᱛᱮ ᱢᱟᱱᱚᱛ ᱤᱢᱟᱹᱧ ᱛᱩᱞᱩᱡ ᱠᱚ ᱟᱛᱟᱝ ᱫᱟᱨᱟᱢ ᱠᱤᱫᱤᱧᱟ᱾ ᱟᱨ ᱛᱮᱦᱮᱧᱟᱜ ᱱᱚᱰᱮ ᱦᱮᱡ ᱥᱮᱴᱮᱨ ᱫᱟᱲᱮ ᱫᱚ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ᱾ Hi friends, back to the channel LS Hirla Vlog. So friends, finally I have arrived here just now and I am here on the stage with the special guests who are sitting here. And really it is a privilege for me to be here today on this occasion, the 16 Amar Jyoti Club cum Library Foundation Day Celebration 2023. ᱛᱚ ᱜᱟᱛᱮ ᱠᱚ, ᱥᱟᱹᱨᱤᱜᱮ ᱛᱮᱦᱮᱧ ᱱᱚᱣᱟ ᱴᱚᱴᱷᱟ ᱨᱮᱧ ᱦᱮᱡ ᱥᱮᱴᱮᱨ ᱠᱟᱱᱟ ᱟᱨ ᱱᱚᱣᱟ ᱱᱤᱛᱚᱜ ᱫᱚ ᱥᱴᱮᱡᱽ ᱨᱮ ᱢᱤᱱᱟᱹᱧᱟ ᱟᱨ ᱢᱤᱫ ᱜᱷᱟᱹᱲᱤ ᱛᱟᱭᱚᱢ ᱠᱷᱚᱱ ᱜᱮ ᱠᱷᱮᱞᱟ ᱫᱚ ᱪᱟᱞᱟᱜ ᱠᱟᱱᱟ ᱟᱨ ᱱᱤᱛᱚᱜ ᱛᱷᱚᱲᱟ ᱜᱟᱱ ᱯᱟᱨᱯᱷᱚᱨᱢᱮᱱᱥ ᱢᱮᱱᱟᱜᱼᱟ᱾ ᱛᱟᱞᱟ ᱢᱟᱴᱷ ᱨᱮ ᱥᱚᱦᱚᱨ ᱥᱮᱴᱮᱨ ᱠᱟᱱᱟ, ᱵᱟᱱᱟᱨ ᱱᱟᱠᱷᱟ ᱨᱮᱜᱮ ᱡᱷᱟᱵᱟᱨ ᱟᱞᱤ ᱞᱮᱠᱟ ᱥᱚᱴ ᱟᱹᱪᱩᱨ ᱠᱟᱫᱟ, ᱠᱨᱚᱥ ᱠᱤᱠ ᱠᱟᱫᱟ, ᱠᱷᱟᱛᱨᱟ ᱢᱟᱱᱮ ᱮᱠᱫᱚᱢ ᱛᱮ ᱛᱟᱵᱮᱨ ᱛᱟᱵᱮᱨ ᱛᱮ ᱥᱟᱵ ᱠᱟᱫᱟ, ᱥᱚᱨᱚᱡ ᱦᱟᱹᱠᱩ ᱞᱮᱠᱟ᱾ ᱥᱚᱨᱮᱱ ᱠᱚᱲᱟ ᱠᱟᱱᱟᱭ ᱥᱮ ᱪᱮᱫ? ᱟᱹᱰᱤ ᱢᱚᱡᱽ ᱥᱚᱦᱨᱟ ᱛᱮᱭ ᱥᱟᱵ ᱠᱮᱫᱟ, ᱪᱮᱛᱟᱱ ᱛᱮᱭ ᱥᱚᱴ ᱟᱹᱛᱤᱨ ᱠᱮᱫᱟ ᱵᱚᱞ ᱪᱮᱛᱟᱱ ᱨᱮ᱾ ᱟᱨ ᱱᱚᱝᱠᱟ ᱞᱮᱠᱟᱛᱮ ᱦᱤᱴ ᱨᱩᱣᱟᱹᱲ ᱨᱮᱱᱟᱜ ᱠᱩᱨᱩᱢᱩᱴᱩ, ᱱᱚᱣᱟ ᱥᱚᱸᱜᱮ ᱥᱚᱸᱜᱮ ᱛᱮ ᱱᱚᱜᱼᱚᱭ ᱱᱤᱛᱚᱜ ᱠᱟᱪᱩ ᱜᱟᱶ ᱧᱟᱢ ᱟᱠᱟᱫᱟᱭ, ᱞᱮᱠᱤᱱ ᱱᱚᱣᱟ ᱥᱮ ᱠᱟᱪᱩ ᱜᱟᱶ ᱴᱷᱮᱡ ᱜᱮ ᱱᱤᱛ ᱦᱚᱸ ᱚᱱᱟ ᱨᱮ ᱵᱟᱝ ᱵᱟᱹᱵᱩ, ᱟᱹᱰᱤ ᱱᱟᱯᱟᱭ ᱥᱚᱴ ᱟᱹᱪᱩᱨ ᱞᱮᱠᱷᱟᱱ ᱮᱠᱫᱚᱢ ᱛᱮ ᱵᱟᱝ ᱵᱟᱹᱠᱩ ᱡᱟ ᱮᱠᱫᱚᱢ ᱛᱮ ᱵᱷᱤᱸᱫᱟᱹᱲ ᱱᱟᱹᱠᱤᱱ ᱟᱨᱦᱚᱸ ᱵᱩᱢᱵᱩᱡ ᱦᱟᱹᱠᱩ ᱞᱮᱠᱟ ᱛᱤᱭᱟᱹᱨ ᱠᱤᱱ ᱵᱮᱨᱮᱫ ᱮᱱᱟ᱾ ᱢᱮᱱ ᱠᱟᱫᱟ ᱵᱩᱢᱵᱩᱡ ᱦᱟᱹᱠᱩ ᱫᱚ ᱰᱟᱸᱰᱟ ᱛᱮᱢ ᱨᱟᱥᱮ ᱞᱮᱠᱷᱟᱱ ᱡᱟᱦᱟᱸ ᱛᱤᱱᱟᱹᱜ ᱠᱚᱭᱞᱟ ᱥᱮᱸᱜᱮᱞ ᱨᱮ ᱪᱟ ᱜᱮᱥ ᱪᱩᱞᱦᱟᱹ ᱨᱮᱢ ᱦᱮᱰᱮᱡᱮ, ᱜᱮᱡᱮᱨ ᱠᱚ ᱵᱟᱠᱚ ᱵᱟᱲᱟᱭᱟ, ᱦᱟᱲᱟᱢ ᱵᱩᱲᱦᱤ ᱫᱩᱲᱩᱵ ᱧᱟᱯᱟᱢ ᱠᱟᱛᱮ ᱠᱷᱟᱴ ᱠᱷᱟᱴ ᱜᱮᱢ ᱡᱚᱢᱮᱭᱟ᱾ ᱚᱱᱠᱟ ᱜᱮ ᱱᱩᱠᱩ ᱠᱷᱟᱴ ᱯᱷᱟᱴ ᱠᱤᱱ ᱨᱟᱠᱟᱵ ᱮᱱᱟ᱾ ᱵᱩᱞᱩ ᱦᱚᱸ ᱟᱹᱰᱤ ᱠᱮᱴᱮᱡ ᱛᱟᱹᱵᱤ ᱱᱩᱠᱩᱧ ᱧᱮᱞᱮᱫ ᱠᱚᱣᱟ᱾ ᱟᱨ ᱥᱟᱹᱨᱤ ᱱᱩᱠᱩ ᱨᱮᱱ ᱠᱚᱲᱟ ᱜᱤᱫᱽᱨᱟᱹ ᱦᱚᱸ ᱯᱟᱥᱮᱡ ᱟᱹᱰᱤ ᱠᱮᱴᱮᱡ ᱛᱟᱹᱵᱤ ᱜᱮᱠᱚ ᱦᱩᱭᱩᱜᱼᱟ᱾ ᱠᱷᱤᱞᱟᱲᱤ ᱨᱮᱱ ᱠᱚ ᱟᱹᱰᱤ ᱠᱮᱴᱮᱡ ᱛᱟᱹᱵᱤ ᱠᱚ ᱧᱮᱞᱚᱜ ᱠᱟᱱᱟ᱾ ᱥᱚᱴ ᱠᱟᱫᱟᱭ ᱵᱚᱞ᱾ ᱟᱹᱰᱤ ᱡᱚᱵᱚᱨᱫᱚᱥᱛ ᱥᱟᱭᱨᱤ᱾ ᱟᱨ ᱟᱹᱰᱤ ᱱᱟᱯᱟᱭ ᱛᱮ ᱵᱚᱞ, ᱱᱚᱣᱟ ᱥᱚᱸᱜᱮ ᱛᱮ ᱵᱚᱞ, ᱱᱚᱣᱟ ᱥᱚᱸᱜᱮ ᱛᱮ ᱱᱩᱭ ᱧᱟᱢ ᱟᱠᱟᱫᱟᱭ ᱵᱚᱞ᱾ ᱧᱟᱢ ᱠᱟᱫᱟ ᱵᱤᱨ ᱥᱤᱫᱩ ᱠᱟᱹᱱᱦᱩ ᱠᱞᱟᱵᱽ ᱨᱮᱱ ᱠᱷᱮᱞᱳᱰ ᱮ ᱨᱮᱡ ᱦᱚᱪᱚᱭᱮᱱᱟ᱾ ᱱᱚᱝᱠᱟ ᱞᱮᱠᱟᱛᱮ ᱵᱚᱞ ᱫᱚ ᱠᱟᱪᱩ ᱜᱟᱶ ᱨᱮᱱ और इस तरह से एक क्रॉस आया है, सेव कर चुका है गोलकीपर, ब्लॉक आउट किए हैं। और तीसरा टाईब्रेकर शॉट लेने के लिए जाएंगे हमारे कच्चू गांव के खिलाड़ी। और एक और। ᱛᱚ ᱜᱟᱛᱮ ᱠᱚ, ᱛᱮᱦᱮᱧ ᱱᱚᱣᱟ ᱚᱢᱚᱨᱡᱳᱛᱤ ᱠᱞᱟᱵᱽ ᱠᱟᱢ ᱞᱟᱭᱵᱨᱮᱨᱤ ᱨᱮ ᱚᱠᱟᱴᱟᱜ ᱫᱚ ᱯᱷᱩᱴᱵᱚᱞ ᱴᱩᱨᱱᱟᱢᱮᱱᱴ ᱚᱨᱜᱟᱱᱟᱭᱤᱡᱽ ᱠᱟᱜᱼᱟ ᱠᱚ, ᱛᱮᱦᱮᱧ ᱱᱚᱣᱟ ᱠᱷᱮᱞᱟ ᱨᱮ ᱟᱹᱰᱤ ᱫᱷᱟᱢᱟᱠᱟ ᱪᱟᱞᱟᱜ ᱠᱟᱱᱟ᱾ ᱟᱨ ᱱᱤᱭᱟᱹ ᱥᱚᱢᱚᱭ ᱯᱷᱟᱨᱥᱴ ᱥᱮᱢᱤᱯᱷᱟᱭᱱᱟᱞ ᱨᱮᱭᱟᱜ ᱴᱨᱟᱭᱵᱨᱮᱠᱟᱨ ᱠᱤᱠ ᱪᱟᱞᱟᱜ ᱠᱟᱱᱟ, ᱱᱚᱜᱼᱚᱭ ᱵᱚᱱ ᱧᱮᱞ ᱠᱮᱜᱼᱟ᱾ ᱟᱨ ᱱᱚᱰᱮ ᱫᱚ ᱴᱨᱚᱯᱷᱤ ᱯᱷᱤᱞᱰ ᱵᱮᱲᱦᱟᱭ ᱛᱮ ᱟᱥᱮᱱ ᱞᱟᱹᱜᱤᱫ ᱱᱚᱜᱼᱚᱭ ᱠᱩᱲᱤ ᱜᱤᱫᱽᱨᱟᱹ ᱠᱚᱠᱚ ᱥᱟᱯᱲᱟᱣ ᱠᱟᱱᱟ᱾ ᱟᱨ ᱧᱮᱞ ᱫᱟᱲᱮ ᱠᱚ ᱠᱟᱱᱟ ᱵᱚᱱ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱥᱮᱠᱮᱱᱰ ᱥᱮᱢᱤᱯᱷᱟᱭᱱᱟᱞ ᱪᱮᱞᱮᱧᱡᱽ ᱮᱦᱚᱵᱚᱜᱼᱟ᱾ ᱥᱚᱨᱤ, ᱟᱨ ᱦᱚᱸ ᱱᱚᱝᱠᱟ ᱢᱟᱹᱫᱟᱹᱲᱤᱭᱟᱹ ᱠᱚ, ᱱᱟᱪᱚᱱᱤᱭᱟᱹ ᱠᱚ ᱥᱟᱯᱲᱟᱣ ᱠᱟᱛᱮ ᱦᱚᱸ ᱱᱚᱝᱠᱟ ᱟᱹᱰᱤ ᱢᱚᱡᱽ ᱴᱨᱚᱯᱷᱤ ᱠᱚ ᱵᱚᱞ ᱯᱷᱤᱞᱰ ᱵᱮᱲᱦᱟᱭ ᱛᱮᱠᱚ ᱟᱹᱪᱩᱨᱟ ᱢᱤᱫ ᱜᱷᱟᱹᱲᱤ ᱛᱟᱭᱚᱢ ᱠᱷᱟᱱ ᱜᱮ᱾ ᱟᱨ ᱯᱷᱟᱭᱱᱟᱞ ᱠᱷᱮᱞᱟ ᱵᱚᱱ ᱧᱮᱞ ᱫᱟᱲᱮᱭᱟᱜᱼᱟ ᱢᱤᱫ ᱜᱷᱟᱹᱲᱤ ᱛᱟᱭᱚᱢ ᱠᱷᱟᱱ ᱜᱮ᱾ ᱛᱚ ᱤᱱᱟᱹ ᱛᱟᱭᱱᱚᱢ ᱨᱮ ᱱᱚᱰᱮ ᱥᱮᱴᱮᱨ ᱢᱮᱱᱟᱭᱟ ᱟᱵᱚ ᱛᱟᱞᱟᱨᱮ ᱟᱹᱰᱤ ᱢᱟᱱᱚᱛᱟᱱ ᱟᱵᱚ ᱜᱚᱸᱥᱟᱭ ᱨᱮᱱ ᱠᱟᱱ ᱜᱮᱭᱟᱭ, ᱟᱹᱰᱤ ᱛᱟᱹᱯᱤᱥ ᱜᱮ, ᱟᱹᱰᱤ ᱛᱩᱸᱜᱩ ᱛᱩᱸᱜᱩ ᱞᱩᱪᱩᱨ ᱞᱩᱪᱩᱨ ᱦᱚᱲ ᱠᱚ ᱡᱟᱣᱨᱟ ᱠᱟᱱᱟ᱾ ᱟᱨ ᱠᱷᱮᱞᱟ ᱫᱚ ᱪᱟᱞᱟᱜ ᱠᱟᱱᱟ ᱟᱹᱰᱤ ᱫᱷᱟᱢᱟᱠᱟ᱾ ᱠᱷᱟᱹᱞᱤ ᱪᱚᱠᱞᱮᱴ ᱡᱚᱢ ᱠᱟᱛᱮ ᱵᱟᱝ ᱦᱩᱭᱩᱜᱼᱟ, ᱱᱚᱣᱟ ᱪᱮᱱᱮᱞ ᱧᱮᱞ ᱦᱩᱭᱩᱜᱼᱟ, ᱵᱟᱠᱷᱟᱱ ᱵᱟᱝ ᱦᱩᱭᱩᱜᱼᱟ᱾ ᱱᱚᱜᱼᱚᱭ ᱮᱦᱚᱵ ᱠᱟᱱᱟ, ᱱᱚᱣᱟ ᱫᱚ ᱦᱩᱭᱩᱜ ᱠᱟᱱᱟ ᱥᱮᱠᱮᱱᱰ ᱥᱮᱢᱤᱯᱷᱟᱭᱱᱟᱞ ᱜᱮᱢ᱾ ᱟᱨ ᱫᱚ ᱚᱠᱟ ᱠᱚᱨᱮᱱ ᱴᱤᱢ ᱠᱟᱱᱟ ᱠᱚ, ᱚᱱᱟ ᱞᱟᱹᱭ ᱧᱮᱞ ᱛᱟᱵᱚᱱᱟᱹᱧ᱾ ᱱᱚᱣᱟ ᱥᱚᱸᱜᱮ ᱛᱮ ᱦᱟᱹᱨᱤ ᱵᱟᱪᱷᱟᱨᱤ ᱥᱚᱴ ᱪᱮᱛᱟᱱ ᱠᱟᱫᱟᱭ ᱵᱚᱞ ᱫᱚ, ᱪᱮᱛᱟᱱ ᱟᱨ ᱪᱮᱛᱟᱱ ᱨᱮ ᱫᱚᱦᱚ ᱨᱮᱱᱟᱜ ᱠᱩᱨᱩᱢᱩᱴᱩ, ᱦᱮᱰ ᱨᱩᱣᱟᱹᱲ ᱠᱟᱫᱟᱭ ᱵᱚᱞ ᱫᱚ᱾ 7 ᱱᱚᱢᱵᱚᱨ ᱠᱷᱮᱞᱟᱲᱤ ᱧᱟᱢ ᱠᱟᱫᱟ ᱟᱨᱟᱜ ᱡᱟᱹᱨᱥᱤ ᱦᱟᱹᱨᱤ᱾ ᱟᱨᱟᱜ ᱡᱟᱹᱨᱥᱤ ᱫᱚ ᱵᱚᱛᱚᱨ ᱜᱮᱧ ᱟᱹᱭᱠᱟᱹᱣᱟ, ᱨᱮᱞ ᱜᱟᱹᱰᱤ ᱦᱚᱸᱭ ᱛᱤᱸᱜᱩᱭᱟ, ᱥᱚᱢᱚᱭ ᱥᱚᱢᱚᱭ ᱛᱮ ᱵᱟᱵᱟ ᱦᱚᱲ ᱦᱚᱸᱭ ᱛᱤᱸᱜᱩᱭᱟ᱾ ᱟᱹᱰᱤ ᱱᱟᱯᱟᱭ ᱛᱮ ᱠᱟᱴᱟᱣ ᱠᱟᱛᱮ ᱵᱟ ᱵᱟᱠᱩᱲ ᱡᱟ ᱡᱚᱵᱚᱨ ᱴᱤᱭᱟᱹᱞ ᱴᱤᱭᱟᱹᱞ ᱢᱩᱱᱜᱟᱹ ᱡᱚ ᱟᱠᱟᱱᱟ᱾ ᱰᱟᱸᱰᱟ ᱛᱮᱢ ᱨᱟᱥᱮ ᱞᱮᱠᱷᱟᱱ ᱵᱮᱡᱟᱭ ᱥᱤᱵᱤᱞᱟ, ᱞᱟᱹᱴᱩ ᱢᱚᱡᱟᱢ ᱠᱩᱴᱤ ᱞᱮᱠᱷᱟᱱ ᱱᱟᱹᱰᱨᱤᱢ ᱵᱷᱩᱲᱟᱹᱜᱼᱟ᱾ ᱛᱚ ᱥᱮᱱᱟᱜᱮ ᱱᱚᱣᱟ ᱢᱩᱱᱜᱟᱹ ᱥᱩᱴᱤ ᱞᱟᱹᱴᱩ ᱧᱚᱜ ᱠᱩᱴᱤ ᱞᱮᱠᱷᱟᱱ ᱱᱟᱹᱰᱨᱤᱢ ᱵᱷᱩᱲᱟᱹᱜᱼᱟ᱾ ᱚᱱᱠᱟ ᱜᱮ ᱨᱟᱯ ᱠᱚ ᱜᱟᱛᱮᱜ ᱠᱷᱟᱱ ᱠᱚ ᱚᱸᱰᱮ ᱜᱮ ᱯᱷᱟᱣᱩᱞ᱾ ᱟᱹᱰᱤ ᱱᱟᱯᱟᱭ ᱛᱮ ᱵᱚᱞ ᱢᱚᱭ ᱧᱟᱢ ᱞᱮᱫᱟᱭ᱾ ᱮᱠᱫᱚᱢ ᱪᱟᱯ᱾ ঠিক আছে, 15 নম্বর, 15 নম্বর এখন রিসিভ করেছে বল। দেখা যাক, আক্রমণ চেষ্টায় 7 নম্বর খেলোয়াড়ের কাছে বল। নিজের কায়কে বলকে কনভিন্স করতে, কিন্তু কনভিন্স করতে ᱟᱠᱟᱫᱟ ᱯᱮᱱᱟᱞᱴᱤ ᱮᱨᱤᱭᱟ ᱥᱮᱫ, ᱞᱮᱠᱤᱱ ᱥᱤᱫᱷᱟᱹ ᱜᱳᱞ ᱞᱟᱭᱤᱱ ᱠᱷᱚᱱ ᱵᱟᱦᱨᱮ ᱥᱮᱫ ᱵᱚᱞ ᱯᱟᱨᱚᱢ ᱠᱟᱱᱟ᱾ बीच मैदान में गोयल भाई एक दूसरे को छका के निकाले के पास बीच मैदान पर हाई लाल जर्सी वाले के यहाँ से निकलल बा बॉल, खतरा मंडरा रहल बा, लेकिन अभी दौड़ कर गोयल बा सीधे टच लाइन। देख कर सुधार करो तुम, जब तक ले सफलता ना हो, सुख और चैन को त्यागो तुम। कुछ किए बिना किसी का जय जयकार नहीं होती, कोशिश करने वाले को कभी हार नहीं होती। ये हरिवंश राय बच्चन के पिताजी का, हरिवंश राय बच्चन जो अमिताभ के पिताजी, उसका ये लिखा हुआ है। उनके पिताजी और उन्हीं के साथी मैदानों के बीच में एक दूसरे को छीनते हुए आगे के और मैच को इक्वलाइजर करने के लिए भरदम कोशिश कर रहे हैं, लेकिन अभी तक ले इक्वलाइजर कर नहीं पाए हैं। एक समय बहुत कम बचा हुआ है शायद इनका, और इनका तो उसी छोर पर 10 नंबर खिलाड़ी को क्रॉस किक कर चुका है, लेकिन अकेला उस साइड पर चेस्ट डाउन किया है, हवा में उछाल चुका है बॉल को, खतरा मंडरा सकता है। और इस तरह से बॉल उसी छोर पर अभी भी खतरा मंडरा सकता, क्रॉस किक नहीं कर पाया, बहुत अच्छा मौका को खो चुका है। तो फाइनल में खेलेंगे चंपागढ़ एफसी सिमलगांव कोकराझार वर्सेस वीर सिद्धू कान्हू मुर्मू क्लब गोसाईगांव के बीच। ᱥᱟᱱᱛᱟᱲ ᱯᱟᱨᱜᱟᱱᱟ ᱨᱮ